ᱥᱟᱱᱛᱟᱲ ᱰᱤᱡᱤᱴᱟᱞ ᱠᱞᱟᱥ ᱯᱟᱦᱴᱟ ᱠᱷᱚᱱᱟᱜ ᱥᱟᱱᱟᱢ ᱠᱚᱜᱮ ᱡᱚᱦᱟᱨ᱾ ᱟᱹᱞᱤᱧ ᱜᱮ ᱞᱚᱠᱷᱢᱚᱬ ᱠᱤᱥᱠᱩ᱾ ᱮᱛᱚᱦᱚᱵ ᱠᱮᱜᱼᱟ ᱞᱤᱧ ᱟᱨ ᱢᱤᱫᱴᱟᱝ ᱮᱯᱤᱥᱳᱰ ᱚᱞ ᱪᱤᱠᱤ ᱨᱮᱱᱟᱝ᱾ ᱢᱟᱲᱟᱝ ᱠᱷᱚᱱᱞᱤᱧ ᱢᱮᱱ ᱟᱠᱟᱫ ᱵᱚᱱ, ᱚᱞ ᱪᱤᱠᱤ ᱥᱠᱨᱤᱯᱴ ᱪᱮᱫᱚᱜ ᱥᱟᱶᱛᱮ ᱤᱝᱞᱤᱥ ᱵᱚᱱ ᱪᱮᱫᱚᱜᱼᱟ᱾ ᱟᱫᱚ ᱤᱝᱞᱤᱥ ᱟᱨ ᱚᱞ ᱪᱤᱠᱤ ᱥᱠᱨᱤᱯᱴ ᱪᱮᱫ ᱞᱮᱠᱟ ᱥᱟᱹᱜᱟᱹᱭ ᱡᱚᱲᱟᱣ ᱢᱮᱱᱟᱜᱼᱟ, ᱢᱟᱲᱟᱝ ᱠᱷᱚᱱᱞᱤᱧ ᱢᱮᱱ ᱟᱠᱟᱫ ᱵᱚᱱᱟ, ᱪᱮᱫᱚᱜ ᱟᱵᱚᱱ᱾ ᱟᱫᱚ ᱛᱮᱦᱮᱧ ᱱᱚᱣᱟ ᱵᱚᱱ ᱧᱮᱞᱟ᱾ ᱱᱚᱜᱼᱚᱭ ᱚ, ᱚᱛ, ᱚᱜ, ᱚᱝ, ᱚᱞ, ᱚᱸᱰᱮ ᱠᱷᱚᱱᱟᱜ ᱢᱩᱪᱟᱹᱫ ᱫᱷᱟᱹᱵᱤᱡ ᱤᱝᱞᱤᱥ ᱛᱮ ᱪᱮᱫ ᱞᱮᱠᱟ ᱢᱮᱱᱟᱜᱼᱟ᱾ ᱤᱝᱞᱤᱥ ᱛᱮᱵᱚᱱ ᱚᱞ ᱠᱷᱟᱱ ᱱᱚᱰᱮ ᱵᱚᱱ ᱧᱮᱞᱟ, ᱥᱟᱱᱛᱟᱲᱟᱜ ᱚᱞ ᱪᱤᱠᱤ ᱥᱠᱨᱤᱯᱴ ᱡᱟᱦᱟᱸ ᱞᱮᱠᱟ ᱟᱵᱚ ᱢᱮᱱᱟᱜ ᱛᱟᱵᱚᱱᱟ, ᱱᱚᱣᱟ ᱫᱚ ᱴᱷᱟᱹᱣᱠᱟᱹ ᱥᱟᱺᱦᱤᱡ ᱚ ᱫᱚ ᱚ, ᱟ ᱫᱚ ᱟ, ᱡᱚᱛᱚ ᱞᱮᱠᱟ ᱴᱷᱟᱹᱣᱠᱟᱹ ᱚᱠᱚᱡ ᱚᱞᱚᱜᱚᱜᱼᱟ᱾ ᱟᱫᱚ ᱤᱝᱞᱤᱥ ᱫᱚ ᱱᱚᱝᱠᱟᱱ ᱢᱮᱱᱟᱜᱼᱟ, ᱮ ᱫᱚ ᱚᱠᱟ ᱠᱚᱨᱮ ᱪᱚ ᱚ ᱦᱚᱸᱠᱚ ᱢᱮᱱᱟ, ᱚᱠᱟ ᱨᱮ ᱪᱚ ᱳ ᱫᱚ ᱚ ᱦᱚᱸᱠᱚ ᱢᱮᱱᱟ, ᱟᱨᱦᱚᱸ ᱢᱤᱢᱤᱫᱴᱟᱝ ᱡᱟᱭᱜᱟ ᱨᱮ ᱤᱭᱩ ᱦᱚᱸ ᱚ ᱦᱚᱸᱠᱚ ᱢᱮᱱᱮᱜᱼᱟ᱾ ᱟᱫᱚ ᱢᱟᱲᱟᱝ ᱥᱮᱫ ᱵᱚᱱ ᱧᱮᱞᱟ ᱱᱟᱦᱟᱜ ᱚᱠᱟ ᱚᱠᱟ ᱡᱟᱭᱜᱟ ᱨᱮ ᱤᱭᱩ ᱯᱟᱲᱟᱜᱼᱟ, ᱚᱠᱟᱨᱮ ᱚ ᱯᱟᱲᱟᱜᱼᱟ, ᱚᱠᱟᱨᱮ ᱩ ᱫᱚ ᱚ ᱵᱚ ᱢᱮᱱᱟ, ᱚᱠᱟ ᱫᱚ ᱮ ᱫᱚ ᱚ ᱵᱚ ᱢᱮᱱᱟ᱾ ᱟᱫᱚ ᱱᱚᱰᱮ ᱱᱚᱣᱟ ᱢᱟᱲᱟᱝ ᱨᱮ ᱛᱤᱱᱟᱹᱜ ᱜᱟᱱ ᱵᱚᱱ ᱧᱮᱞ ᱟᱠᱟᱫ ᱜᱮᱭᱟ, ᱟᱹᱰᱤ ᱜᱟᱱ ᱡᱟᱦᱟᱸ ᱜᱮ ᱮᱰᱩᱠᱮᱥᱚᱱᱟᱞ ᱪᱮᱱᱮᱞ ᱵᱚᱱ ᱧᱮᱞ ᱵᱟᱲᱟ ᱟᱠᱟᱫᱼᱟ᱾ ᱟᱫᱚ ᱱᱚᱰᱮ ᱫᱚ ᱮ ᱥᱩᱢᱩᱝ ᱠᱚ ᱚᱞ ᱟᱠᱟᱫᱼᱟ᱾ ᱟᱫᱚ ᱱᱚᱰᱮ ᱫᱚ ᱮ ᱥᱩᱢᱩᱝ ᱫᱚ ᱵᱟᱵᱚ ᱢᱮᱱᱟ, ᱮ ᱢᱟᱱᱮ ᱫᱚ, ᱮ ᱢᱮᱱᱮ ᱫᱚ ᱚ ᱠᱚ ᱢᱮᱱᱮᱜᱼᱟ, ᱚ᱾ ᱤᱝᱞᱤᱥ ᱛᱮ ᱱᱟᱦᱟᱜ ᱫᱚ ᱮ ᱵᱚᱱ ᱢᱮᱱᱮᱜᱼᱟ᱾ ᱟᱫᱚ ᱱᱚᱰᱮ ᱫᱚ ᱮ ᱥᱩᱢᱩᱝ ᱫᱚ ᱵᱟᱵᱚ ᱪᱮᱫᱚᱜᱼᱟ, ᱮ ᱦᱚᱸᱠᱚ ᱢᱮᱛᱟᱜᱼᱟ, ᱮ ᱨᱮᱦᱚᱸ ᱚ ᱩᱪᱪᱟᱨᱚᱱ ᱦᱤᱡᱩᱜᱼᱟ᱾ ᱟᱨ ᱢᱤᱫᱴᱟᱝ ᱦᱩᱭᱩᱜ ᱠᱟᱱᱟ ᱳ ᱨᱮᱦᱚᱸ ᱚ ᱦᱤᱡᱩᱜᱼᱟ᱾ ᱱᱚᱜᱼᱚ ᱱᱚᱣᱟ ᱫᱚ ᱱᱤᱛᱚᱜ ᱨᱮᱜᱮ ᱛᱟᱵᱚᱱ ᱢᱮᱛᱟᱵᱚᱱ ᱠᱟᱱᱟ, ᱵᱟᱝᱠᱷᱟᱱ ᱫᱷᱤᱱᱟᱹᱝ ᱟᱵᱚ ᱮ ᱥᱩᱢᱩᱝ ᱤᱧ ᱢᱮᱛᱟᱵᱚᱱᱟ, ᱚ ᱫᱚ ᱮ ᱥᱩᱢᱩᱝ ᱞᱤᱧ ᱚᱸᱰᱮ ᱚᱞ ᱠᱟᱜᱼᱟ, ᱵᱟᱝᱠᱷᱟᱱ ᱫᱚ ᱮ ᱥᱩᱢᱩᱝ ᱵᱚ ᱵᱟᱲᱟᱭ ᱠᱮᱭᱟ᱾ ᱫᱷᱤᱱᱟᱹᱝ ᱱᱚᱣᱟ ᱛᱟᱭᱚᱢ ᱠᱩᱠᱞᱤ ᱵᱚ ᱨᱟᱠᱟᱵ ᱠᱷᱟᱱ ᱩᱱ ᱡᱚᱦᱚᱜ ᱫᱚ ᱟᱹᱞᱤᱧ ᱴᱷᱮᱱ ᱟᱨ ᱞᱟᱹᱱᱟᱹᱭ ᱜᱮ ᱵᱟᱝ ᱛᱟᱦᱮᱱᱟ᱾ ᱟᱫᱚ ᱚᱱᱟᱛᱮ ᱱᱤᱛᱚᱜ ᱤᱧ ᱢᱮᱛᱟᱵᱚᱱ ᱠᱟᱱᱟ ᱚ, ᱱᱚᱣᱟ ᱚ ᱴᱷᱮᱱ ᱫᱚ ᱮ ᱦᱚᱸᱵᱚᱱ ᱢᱮᱱ ᱫᱟᱲᱮᱭᱟᱜ ᱜᱮᱭᱟ ᱟᱨ ᱳ ᱦᱚᱸᱵᱚᱱ ᱢᱮᱱ ᱫᱟᱲᱮᱭᱟᱜ ᱜᱮᱭᱟ᱾ ᱟᱫᱚ ᱱᱚᱣᱟ ᱫᱚ ᱤᱝᱞᱤᱥ ᱛᱮ ᱚ, ᱚ ᱨᱮᱱᱟᱜ ᱫᱚ ᱮ ᱵᱚᱱ ᱢᱮᱱᱮᱜᱼᱟ ᱟᱨ ᱳ ᱦᱚᱸᱵᱚᱱ ᱤᱝᱞᱤᱥ ᱛᱮ ᱳ ᱫᱚ ᱟᱵᱚᱛᱮ ᱚ ᱨᱮᱵᱚᱱ ᱯᱟᱲᱦᱟᱣᱮᱜᱼᱟ᱾ ᱚᱛ, ᱚᱛ ᱠᱷᱟᱱ ᱫᱚ ᱴᱤ, ᱤᱝᱞᱤᱥ ᱛᱮᱫᱚ ᱱᱚᱰᱮ ᱫᱚ ᱴᱤ ᱵᱚᱱ ᱢᱮᱱᱮᱜᱼᱟ᱾ ᱟᱫᱚ ᱚᱛ ᱡᱚᱠᱷᱚᱱᱮ ᱢᱮᱱᱮᱜᱼᱟ, ᱟᱵᱚ ᱚᱛ ᱵᱚᱱ ᱢᱮᱱᱠᱷᱟᱱ ᱫᱚ ᱳ ᱴᱤ ᱚᱛ, ᱱᱚᱜᱼᱚ ᱱᱚᱰᱮ ᱮ ᱴᱤ ᱵᱚ ᱢᱮᱱᱠᱷᱟᱱ ᱫᱚ ᱟᱴ ᱵᱚᱱ ᱯᱟᱲᱦᱟᱣ ᱡᱟᱦᱟᱱᱟ ᱯᱟᱪᱷᱮᱫ, ᱟᱴ ᱵᱚᱱ ᱯᱟᱲᱦᱟᱣ ᱡᱟᱦᱟᱱᱟ ᱯᱟᱪᱷᱮᱫ, ᱚᱱᱟᱛᱮ ᱳ ᱴᱤ ᱵᱚ ᱢᱮᱱᱠᱷᱟᱱ ᱫᱚ ᱴᱷᱤᱠᱚᱜᱼᱟ ᱚᱛ᱾ ᱟᱫᱚ ᱚᱱᱟᱛᱮ ᱱᱚᱣᱟ ᱫᱚ ᱤᱝᱞᱤᱥ ᱛᱮᱫᱚ ᱢᱮᱱ ᱞᱮᱠᱷᱟᱱ ᱫᱚ ᱴᱤ ᱠᱟᱛᱷᱟ ᱨᱟᱠᱟᱵᱼᱟ᱾ ᱟᱫᱚ ᱚᱱᱟ ᱛᱟᱭᱚᱢ ᱚᱜ, ᱚᱜ, ᱱᱚᱣᱟ ᱫᱚ ᱡᱤ ᱠᱟᱛᱷᱟ ᱨᱟᱠᱟᱵᱼᱟ, ᱡᱤ, ᱤᱝᱞᱤᱥ ᱛᱮᱫᱚ ᱡᱤ᱾ ᱟᱫᱚ ᱚᱜ ᱵᱚ ᱢᱮᱱ ᱠᱷᱟᱱ ᱫᱚ ᱳ ᱡᱤ ᱵᱚᱱ ᱢᱮᱱᱟ, ᱚᱜ ᱥᱯᱮᱞᱤᱝ ᱚᱜ ᱨᱟᱠᱟᱵᱼᱟ᱾ ᱟᱨ ᱴᱷᱟᱹᱣᱠᱟᱹ ᱚᱠᱚᱡ ᱢᱮᱱ ᱠᱷᱟᱱ ᱫᱚ ᱢᱤᱫᱴᱟᱝ ᱡᱤ ᱠᱟᱱᱟ, ᱤᱝᱞᱤᱥ ᱛᱮ ᱡᱤ ᱵᱚᱱ ᱢᱮᱱᱟ᱾ ᱚᱝ, ᱳ ᱮᱱ ᱡᱤ, ᱚᱝ᱾ ᱟᱨ ᱮ ᱮᱱ ᱡᱤ ᱦᱚᱸ ᱢᱤᱫᱴᱟᱝ ᱡᱟᱭᱜᱟ ᱨᱮ ᱚᱞ ᱟᱠᱟᱱᱟ, ᱚᱸᱰᱮ ᱫᱚ ᱟᱝ ᱦᱚᱸᱵᱚ ᱯᱟᱪᱷᱮ ᱵᱚ ᱢᱮᱱ ᱮᱢᱟᱱᱟ᱾ ᱟᱫᱚ ᱮ ᱮᱱ ᱡᱤ ᱡᱩᱫᱤ ᱟᱝ ᱵᱚ ᱢᱮᱛᱟᱜ ᱠᱟᱱ ᱠᱷᱟᱱ ᱫᱚ ᱟᱵᱚᱣᱟᱜ ᱨᱚᱲ ᱜᱮ ᱛᱟᱵᱚᱱ ᱮᱴᱟᱜ ᱞᱮᱠᱟ ᱟᱸᱡᱚᱢᱚᱜᱼᱟ᱾ ᱚᱝ ᱢᱮᱱ ᱵᱟᱝ ᱠᱟᱛᱮ ᱟᱝ ᱵᱚ ᱢᱮᱱ ᱦᱚᱪᱚᱭᱟ ᱯᱟᱪᱮᱫ ᱚᱠᱚᱭ ᱠᱚ᱾ ᱚᱱᱟᱛᱮ ᱳ ᱮᱱ ᱡᱤ ᱵᱚ ᱢᱮᱱ ᱠᱷᱟᱱ ᱫᱚ ᱚᱝ ᱩᱛᱟᱹᱨ ᱵᱚ ᱯᱟᱲᱦᱟᱣᱟ᱾ ᱟᱫᱚ ᱚᱱᱟᱛᱮ ᱚᱞ, ᱚᱱᱟᱛᱮ ᱚᱞ ᱢᱮᱱᱮᱫ ᱠᱷᱟᱱ ᱫᱚ ᱮᱞ ᱵᱩᱡᱷᱟᱹᱜ ᱠᱟᱱᱟ᱾ ᱟᱫᱚ ᱚᱱᱠᱟᱜᱮ ᱮᱴᱟᱜ ᱠᱚᱨᱮ ᱵᱚᱱ ᱧᱮᱞ ᱟᱠᱟᱫ ᱜᱮᱭᱟ ᱵᱚᱱ ᱛᱤᱱᱟᱹᱜ ᱜᱟᱱ ᱡᱟᱭᱜᱟ ᱨᱮ ᱮ ᱮᱞ ᱢᱮᱱᱠᱷᱟᱱ ᱫᱚ ᱯᱟᱪᱷᱮᱫ ᱟᱞ ᱵᱚ ᱯᱟᱲᱦᱟᱣ ᱮᱢᱟᱱᱟ᱾ ᱚᱱᱟᱛᱤᱧ ᱢᱮᱱᱮᱫᱼᱟ ᱮ ᱮᱞ ᱵᱟᱝ ᱠᱟᱛᱮᱫ ᱟᱵᱚ ᱫᱚ ᱳ ᱮᱞ ᱠᱷᱟᱱ ᱫᱚ ᱚᱞ ᱵᱚ ᱢᱮᱛᱟᱜᱼᱟ᱾ ᱟᱫᱚ ᱟᱠᱚᱣᱟᱜ ᱠᱟᱛᱷᱟ ᱞᱮᱠᱟᱛᱮ ᱱᱚᱜᱼᱚ ᱱᱚᱝᱠᱟ ᱡᱩᱫᱤ ᱮ ᱮᱞ ᱵᱚ ᱚᱞᱟ, ᱟᱵᱚ ᱮ ᱮᱞ ᱵᱚ ᱫᱚᱥᱟ, ᱮᱱᱠᱷᱟᱱ ᱫᱚ ᱟᱵᱚᱣᱟᱜ ᱨᱚᱲ ᱜᱮ, ᱟᱵᱚᱣᱟᱜ ᱡᱮ ᱥᱠᱨᱤᱯᱴ ᱜᱮ ᱱᱟᱦᱟᱜ ᱮᱴᱟᱜ ᱞᱮᱠᱟ ᱵᱚ ᱟᱸᱡᱚᱢ ᱦᱚᱪᱚᱭᱮᱫᱼᱟ᱾ ᱯᱟᱪᱮᱫ ᱚᱠᱚᱭ ᱠᱚᱪᱚ ᱟᱞ ᱦᱚᱸᱠᱚ ᱯᱟᱲᱦᱟᱣ ᱮᱢᱟᱱᱟ, ᱟᱫᱚ ᱚᱱᱟᱛᱮ ᱟᱵᱚ ᱫᱚ ᱚᱞ ᱵᱚ ᱫᱚᱥᱟ, ᱳ ᱮᱞ, ᱚᱞ᱾ ᱚᱱᱠᱟᱜᱮ ᱟ, ᱟ ᱦᱮᱡ ᱮᱱᱟ, ᱧᱮᱞ ᱟᱠᱟᱫ ᱜᱮᱭᱟ ᱵᱚᱱ ᱚᱠᱟ ᱠᱚᱨᱮ ᱪᱚ ᱚᱞ ᱟᱠᱟᱱ ᱜᱮᱭᱟ ᱰᱚᱵᱚᱞ ᱮ, ᱱᱚᱜᱼᱚ ᱱᱚᱣᱟ ᱟ ᱵᱚ ᱢᱮᱛᱟᱜ ᱠᱟᱱᱟ᱾ ᱟᱫᱚ ᱱᱚᱣᱟ ᱫᱚ ᱥᱤᱝᱜᱮᱞ ᱮ ᱦᱚᱸ ᱟ ᱠᱚ ᱟᱫᱚ ᱠᱚ ᱢᱮᱱ ᱦᱚᱪᱚᱭᱮᱫᱼᱟ᱾ ᱦᱩᱰᱤᱧ ᱚᱠᱠᱷᱚᱨ ᱛᱮ ᱱᱚᱣᱟ ᱮ, ᱮ ᱦᱚᱸ ᱟ ᱛᱮᱠᱚ ᱯᱟᱲᱦᱟᱣᱟ᱾ ᱤᱝᱞᱤᱥ ᱜᱮ ᱱᱚᱝᱠᱟᱱᱟ᱾ ᱟᱵᱚ ᱫᱚ ᱟᱨ ᱪᱮᱫ ᱵᱚ ᱪᱤᱠᱟᱹᱭᱟ? ᱱᱚᱰᱮ ᱫᱚ ᱮ, ᱮ ᱠᱟᱛᱷᱟ ᱨᱟᱠᱟᱵ ᱠᱟᱱᱟ, ᱚ ᱨᱮᱦᱚᱸ ᱮ ᱠᱟᱛᱷᱟ ᱨᱟᱠᱟᱵ ᱠᱟᱱᱟ, ᱟ ᱨᱮᱦᱚᱸ ᱮ ᱠᱟᱛᱷᱟ ᱨᱟᱠᱟᱵ ᱠᱟᱱᱟ᱾ ᱟᱫᱚ ᱱᱚᱰᱮ ᱫᱚ ᱵᱟᱨᱭᱟ ᱠᱟᱛᱷᱟ ᱨᱟᱠᱟᱵ ᱮᱱᱟ, ᱮ ᱦᱚᱸ ᱵᱚ ᱚᱞ ᱡᱟᱦᱟᱱᱟᱜ ᱟᱨ ᱵᱟᱠᱷᱟᱱ ᱚ ᱦᱚᱸ ᱵᱚ ᱚᱞᱟ᱾ ᱟᱫᱚ ᱱᱚᱰᱮ ᱫᱚ ᱮ ᱥᱩᱢᱩᱝ ᱜᱮ, ᱚᱠᱟ ᱨᱮᱪᱚ ᱵᱟᱨᱭᱟ ᱮ ᱦᱚᱸᱠᱚ ᱢᱮᱱ ᱦᱚᱪᱚᱭᱟ ᱟ, ᱟᱨ ᱵᱟᱠᱷᱟᱱ ᱥᱤᱝᱜᱮᱞ ᱮ ᱦᱚᱸ, ᱢᱤᱫᱴᱟᱝ ᱮ ᱦᱚᱸ ᱟ ᱢᱮᱱᱚᱜᱚᱜᱼᱟ᱾ ᱱᱚᱰᱮ ᱫᱚ ᱢᱮᱱ ᱞᱮᱠᱷᱟᱱ ᱫᱚ ᱟᱠ, ᱚᱱᱠᱟ ᱴᱷᱟᱹᱣᱠᱟᱹ ᱢᱮᱱ ᱞᱮᱠᱷᱟᱱ ᱫᱚ ᱠᱮ, ᱟᱠ ᱢᱮᱱ ᱞᱮᱠᱷᱟᱱ ᱫᱚ ᱠᱮ, ᱟ ᱠᱮᱫ ᱠᱷᱟᱱ ᱫᱚ ᱮ ᱠᱮ, ᱮ ᱠᱮ ᱟᱠ᱾ ᱱᱚᱰᱮ ᱫᱚ ᱟᱨ ᱮᱴᱟᱜ ᱳ ᱠᱟᱛᱷᱟ ᱵᱟᱝ ᱠᱟᱱᱟ, ᱪᱮᱫ ᱦᱚᱸ ᱵᱟᱝ, ᱥᱤᱫᱷᱟᱹ ᱮ ᱠᱮ ᱟᱠ᱾ ᱟᱡ, ᱟᱡ ᱢᱮᱱᱠᱷᱟᱱ ᱫᱚ ᱡᱮ ᱨᱟᱠᱟᱵᱼᱟ, ᱤᱝᱞᱤᱥ ᱛᱮᱫᱚ ᱡᱮ᱾ ᱟᱫᱚ ᱟᱡ ᱢᱮᱱᱠᱷᱟᱱ ᱫᱚ ᱮ ᱡᱤ ᱟᱡ, ᱡᱮ, ᱱᱚᱰᱮ ᱫᱚ ᱮ ᱡᱤ ᱫᱚ ᱟᱡ᱾ ᱚᱱᱠᱟᱛᱮ ᱟᱢ, ᱟᱢ ᱦᱚᱸ ᱴᱷᱟᱹᱣᱠᱟᱹᱭᱮᱫ ᱠᱷᱟᱱ ᱫᱚ ᱟᱡᱟᱜ ᱫᱚ ᱮᱢ, ᱮᱢ ᱛᱟᱭ ᱟᱡᱟᱜ᱾ ᱤᱝᱞᱤᱥ ᱛᱮᱫᱚ ᱮᱢ ᱮᱢ ᱢᱮᱱ ᱠᱷᱟᱱ ᱫᱚ ᱚᱱᱟ ᱫᱚ ᱟᱵᱚ ᱫᱚ ᱟᱢ ᱮᱢ ᱚᱞᱟ᱾ ᱟᱢ ᱠᱷᱟᱱ ᱫᱚ ᱱᱚᱰᱮ ᱫᱚ ᱮ ᱮᱢ ᱟᱢ᱾ ᱳ, ᱮ ᱤᱭᱩ, ᱟᱨ ᱵᱟᱠᱷᱟᱱ ᱫᱚ ᱮ ᱳ ᱦᱚᱸ ᱦᱩᱭᱩᱜᱼᱟ, ᱟᱣ᱾ ᱚᱱᱠᱟᱛᱮ ᱟᱭ, ᱟᱭ ᱥᱮᱴᱮᱨ, ᱤ ᱡᱟᱭᱜᱟ ᱨᱮᱫᱚ ᱪᱮᱫ ᱵᱚ ᱪᱤᱠᱟᱹᱭᱟ? ᱟᱭ, ᱟᱭ, ᱚᱠᱟᱨᱮ ᱤ ᱢᱮᱱᱟᱜ ᱴᱷᱮᱱ ᱫᱚ ᱟᱭ ᱵᱚᱱ ᱚᱞᱟ, ᱟᱨ ᱵᱟᱠᱷᱟᱱ ᱫᱚ ᱰᱚᱵᱚᱞ ᱤ, ᱱᱚᱝᱠᱟ ᱦᱩᱭᱩᱜᱼᱟ᱾ ᱚᱱᱟ ᱛᱟᱭᱚᱢ ᱤᱥ, I S, ᱤᱥ, ᱟᱨ ᱵᱟᱝᱠᱷᱟᱱ ᱫᱚ ᱮᱥ ᱥᱩᱢᱩᱝ ᱨᱮᱦᱚᱸ ᱱᱚᱣᱟ ᱫᱚ ᱦᱩᱭᱩᱜᱼᱟ, ᱮᱥ᱾ ᱤᱥ ᱢᱮᱱ ᱞᱮᱠᱷᱟᱱ ᱫᱚ ᱮᱥ ᱛᱮᱵᱚᱱ ᱤᱫᱤᱭᱟ, ᱤᱝᱞᱤᱥ ᱛᱮᱫᱚ ᱮᱥ᱾ ᱤ ᱡᱟᱭᱜᱟ ᱫᱚ ᱦᱩᱭᱩᱜ ᱠᱟᱱᱟ ᱮᱪ ᱠᱟᱛᱷᱟ ᱨᱟᱠᱟᱵᱼᱟ, ᱫᱚ ᱴᱷᱟᱹᱣᱠᱟᱹ ᱠᱷᱟᱱ ᱫᱚ ᱮᱪ᱾ ᱟᱫᱚ ᱤ ᱢᱮᱱᱠᱷᱟᱱ ᱫᱚ ᱟᱭ ᱮᱪ, ᱤᱦ, ᱚᱱᱠᱟ ᱦᱚᱸ ᱦᱩᱭᱩᱜᱼᱟ᱾ ᱤᱧ, I N G, ᱤᱧ ᱦᱚᱸ ᱦᱩᱭᱩᱜᱼᱟ᱾ ᱟᱫᱚ ᱡᱤ ᱵᱟᱝ ᱠᱟᱛᱮ ᱟᱵᱚ ᱫᱚ ᱚᱸᱰᱮ ᱵᱚᱱ ᱚᱞᱟ ᱡᱮ, ᱤᱧ, ᱡᱮᱴᱟ ᱠᱤ ᱱᱚᱣᱟ ᱫᱚ ᱱᱟᱦᱟᱜ ᱤᱝᱞᱤᱥ ᱛᱮᱫᱚ ᱵᱟᱹᱪᱩᱜ ᱩᱛᱟᱹᱨᱮᱱᱟ ᱱᱚᱣᱟ ᱫᱚ᱾ ᱡᱮᱢᱛᱤ ᱱᱚᱰᱮ ᱤᱥ ᱵᱚ ᱢᱮᱱ ᱠᱮᱭᱟ, ᱮᱥ ᱥᱩᱛᱚᱱᱛᱨᱚᱛᱟ ᱢᱮᱱᱟᱜᱼᱟ, ᱤ ᱵᱚ ᱢᱮᱱᱮᱜᱼᱟ, ᱟᱭ ᱵᱚ ᱢᱮᱱᱮᱜᱼᱟ, ᱤᱧ ᱫᱚ ᱱᱟᱦᱟᱜ ᱤᱝᱞᱤᱥ ᱛᱮᱫᱚ ᱵᱟᱹᱪᱩᱜ ᱟᱱᱟ᱾ ᱟᱫᱚ ᱚᱱᱟ ᱫᱚ ING, INJ ᱦᱩᱭᱩᱜᱼᱟ, ᱵᱟᱠᱷᱟᱱ ᱢᱤᱫᱴᱟᱝ ᱡᱟᱭᱜᱟ ᱫᱚ ᱡᱤ ᱦᱚᱸ ᱦᱩᱭᱩᱜᱼᱟ᱾ ᱤᱨ, ᱤᱨ ᱢᱮᱱᱠᱷᱟᱱ ᱫᱚ ᱟᱨ, ᱟᱨ ᱟᱡᱟᱜ ᱛᱟᱭ ᱫᱚ ᱱᱟᱦᱟᱜ ᱟᱨ ᱠᱟᱱᱟ᱾ ᱟᱫᱚ ᱤᱨ ᱢᱮᱱᱠᱷᱟᱱ ᱫᱚ IR, ᱤᱨ᱾ ᱟᱨ ᱢᱤᱫᱴᱟᱝ ᱡᱟᱭᱜᱟ ᱫᱚ ᱤᱨ, EIR, ᱤᱨ, ᱚᱱᱟ ᱦᱩᱭᱩᱜᱼᱟ᱾ ᱟᱨ ᱱᱚᱝᱠᱟ ᱫᱚ ᱦᱩᱭᱩᱜ ᱠᱟᱱᱟ ᱡᱮ ᱩ, ᱩ ᱵᱚᱱ ᱧᱮᱞᱟ᱾ ᱩ ᱫᱚ ᱱᱚᱜᱼᱚᱭ ᱭᱩ ᱦᱚᱸᱵᱚᱱ ᱢᱮᱱᱟ, ᱭᱩ ᱦᱚᱸᱵᱚᱱ ᱢᱮᱱ ᱫᱟᱲᱮᱭᱟᱜᱼᱟ, ᱭᱩ ᱦᱚᱸ, ᱵᱟᱝᱠᱷᱟᱱ ᱫᱚ ᱰᱚᱵᱚᱞ ᱩ ᱦᱚᱸᱵᱚᱱ ᱢᱮᱱ ᱫᱟᱲᱮᱭᱟᱜᱼᱟ, ᱩ᱾ ᱟᱨ ᱢᱤᱫᱴᱟᱝ ᱦᱩᱭᱩᱜᱼᱟ ᱪᱮᱫ, ᱱᱚᱣᱟ ᱫᱚ ᱦᱟᱸᱜ ᱤᱝᱞᱤᱥ ᱛᱮᱵᱚᱱ ᱞᱟᱹᱭᱟ ᱥᱤᱝᱜᱮᱞ ᱭᱩ ᱦᱚᱸᱵᱚᱱ ᱢᱮᱱ ᱫᱟᱲᱮᱭᱟᱜᱼᱟ, ᱵᱟᱝᱠᱷᱟᱱ ᱫᱚ ᱰᱚᱵᱚᱞ ᱩ ᱦᱚᱸᱵᱚᱱ ᱢᱮᱱᱟ ᱵᱚᱱ, ᱩ᱾ ᱧᱮᱞ ᱠᱮᱜᱼᱟ ᱵᱚᱱ ᱩᱪ᱾ ᱟᱫᱚ ᱱᱚᱰᱮ ᱫᱚ CH ᱠᱟᱛᱷᱟ ᱨᱟᱠᱟᱵᱼᱟ ᱩᱪ ᱨᱮ᱾ ᱟᱫᱚ UCH ᱥᱤᱫᱷᱟᱹ ᱢᱮᱱᱠᱷᱟᱱ ᱫᱚ CH ᱪᱚ᱾ ᱟᱫᱚ ᱤᱝᱞᱤᱥ ᱛᱮᱫᱚ ᱪᱚ ᱚᱞ ᱵᱤᱱ ᱩᱪ ᱵᱤᱱ ᱚᱞ ᱞᱮᱠᱷᱟᱱ ᱫᱚ ᱮᱛᱚᱦᱚᱵ ᱫᱚ C ᱞᱟᱜᱟᱣ ᱛᱮ ᱦᱩᱭᱩᱜᱼᱟ᱾ ᱮᱱᱠᱷᱟᱱ ᱩᱪ᱾ ᱟᱫᱚ ᱱᱚᱰᱮ ᱫᱚ ᱱᱚᱜᱼᱚ ᱱᱚᱣᱟ ᱡᱤᱱᱤᱥ ᱫᱚ ᱩᱪ ᱚᱞ ᱵᱮᱲᱟ ᱫᱚ CH ᱠᱟᱛᱷᱟ ᱨᱟᱠᱟᱵᱼᱟ᱾ ᱱᱚᱜᱼᱚ ᱱᱚᱣᱟ ᱫᱚ ᱩᱱᱟᱹᱜ ᱜᱩᱨᱩᱛᱛᱚ ᱵᱟᱵᱚ ᱤᱫᱤᱭᱟ᱾ ᱟᱵᱚ CH ᱠᱟᱛᱷᱟ ᱨᱟᱠᱟᱵ ᱠᱷᱟᱱ ᱪᱚ ᱩᱪ ᱚᱞ ᱠᱷᱟᱱ ᱫᱚ CH᱾ ᱩᱫ, ᱩᱫ ᱚᱞ ᱞᱮᱱᱠᱷᱟᱱ ᱫᱚ ᱤᱝᱞᱤᱥ ᱛᱮᱫᱚ D ᱠᱟᱛᱷᱟ ᱨᱟᱠᱟᱵᱼᱟ᱾ ᱩᱫ, D ᱦᱤᱡᱩᱜᱼᱟ᱾ ᱟᱨ ᱵᱟᱠᱷᱟᱱ ᱫᱚ ᱟᱫᱚ ᱩᱫ ᱵᱚ ᱢᱮᱱ ᱠᱷᱟᱱ ᱫᱚ UD, ᱩᱫ, ᱱᱚᱝᱠᱟ ᱵᱚ ᱨᱟᱠᱟᱵᱟ᱾ ᱩᱬ, ᱩᱱ ᱢᱮᱱᱠᱷᱟᱱ ᱫᱚ UN, ᱩᱱ᱾ ᱟᱫᱚ ᱚᱸᱰᱮ ᱫᱚ ᱟᱵᱚ ᱫᱚ ᱱᱚ ᱵᱚ ᱢᱮᱱᱠᱷᱟᱱ, ᱩᱱ ᱵᱚ ᱢᱮᱱᱠᱷᱟᱱ ᱫᱚ ᱚᱱᱟ N ᱞᱟᱜᱟᱣ ᱠᱟᱛᱮ ᱵᱚᱱ ᱞᱟᱹᱭᱟ᱾ ᱟᱫᱚ ᱚᱱᱟ ᱫᱚ ᱚᱱᱠᱟ ᱤᱝᱞᱤᱥ ᱛᱮᱫᱚ ᱟᱡᱟᱜ ᱛᱟᱭ ᱫᱚ ᱵᱟᱹᱱᱩᱜ ᱟᱱᱟ᱾ ᱡᱟᱦᱟᱸ ᱟᱵᱚ ᱱᱟᱦᱟᱜ ᱱᱚᱣᱟ ᱛᱟᱭᱚᱢ ᱥᱚᱛᱚᱱᱛᱨᱚ N ᱡᱟᱦᱟᱸ ᱱᱟᱦᱟᱜ ᱵᱚᱱ ᱢᱮᱱᱟ, ᱚᱱᱟ ᱫᱚ ᱟᱡᱟᱜ ᱢᱟᱲᱟᱝ ᱨᱮ ᱚᱸᱰᱮ ᱢᱮᱱᱟᱜᱼᱟ᱾ ᱟᱫᱚ ᱫᱚ ᱩᱱ, UN᱾ ᱟᱨ ᱢᱤᱫᱴᱟᱝ ᱚᱱᱟ ᱛᱟᱭᱚᱢ ᱩᱭ, ᱩᱭ ᱫᱚ ᱴᱷᱟᱹᱣᱠᱟᱹ ᱚᱠᱚᱡ ᱫᱚ ᱱᱟᱦᱟᱜ Y ᱠᱟᱱᱟ, Y᱾ ᱟᱫᱚ ᱩᱭ ᱵᱚ ᱢᱮᱱ ᱠᱷᱟᱱ ᱫᱚ UY, ᱩᱭ᱾ ᱚᱱᱟ ᱛᱟᱭᱚᱢ ᱮ, ᱮ ᱠᱟᱛᱷᱟ ᱨᱟᱠᱟᱵ ᱠᱟᱱᱟ ᱪᱮᱫ? ᱢᱤᱢᱤᱫᱴᱟᱝ ᱡᱟᱭᱜᱟ ᱨᱮᱫᱚ ᱤᱝᱞᱤᱥ ᱛᱮ A ᱦᱚᱸᱠᱚ ᱢᱮᱛᱟᱜ ᱠᱟᱱᱟ ᱮ, ᱟᱨ ᱵᱟᱠᱷᱟᱱ E ᱦᱚᱸᱠᱚ ᱢᱮᱛᱟᱜ ᱠᱟᱱᱟ ᱤ, ᱮ᱾ E ᱦᱚᱸᱠᱚ ᱢᱮᱛᱟᱜ ᱜᱮᱭᱟ ᱮ ᱛᱮ ᱪᱟᱞᱟᱜ᱾ ᱟᱨ ᱢᱤᱫᱴᱟᱝ ᱡᱟᱭᱜᱟ ᱨᱮᱫᱚ A ᱛᱮᱦᱚᱸ ᱠᱚ ᱪᱟᱞᱟᱜ ᱠᱟᱱᱟ᱾ ᱱᱚᱣᱟ ᱮ ᱞᱮᱴᱚᱨ ᱨᱮᱫᱚ ᱮ ᱜᱮ ᱦᱚᱸ ᱩᱪᱪᱟᱨᱚᱱ ᱦᱩᱭᱩᱜᱼᱟ, ᱟᱨ ᱵᱟᱝᱠᱷᱟᱱ ᱫᱚ E ᱦᱚᱸ ᱮ ᱛᱮ ᱪᱟᱞᱟᱜ ᱠᱟᱱᱟ᱾ F, F ᱫᱚ ᱱᱚᱰᱮ ᱫᱚ ᱵᱟᱨ ᱞᱮᱠᱟᱛᱮ, ᱢᱤᱫᱴᱟᱝ P ᱦᱚᱸ ᱚᱞᱚᱜᱚᱜᱼᱟ ᱟᱨ ᱢᱤᱫᱴᱟᱝ ᱦᱩᱭᱩᱜ ᱠᱟᱱᱟ F ᱦᱚᱸ ᱚᱞᱚᱜᱚᱜᱼᱟ᱾ ᱟᱫᱚ ᱱᱩᱭ ᱡᱟᱦᱟᱸ ᱱᱟᱦᱟᱜ F, F ᱵᱚᱱ ᱞᱟᱹᱭ ᱞᱮᱠᱷᱟᱱ ᱫᱚ EF, F ᱵᱚᱱ ᱞᱟᱹᱭ EF, EF ᱟᱨ EP, ᱱᱩᱠᱤᱱ ᱫᱚ ᱵᱟᱱᱟᱨ F ᱠᱤᱱ ᱚᱰᱚᱠᱚᱜᱼᱟ᱾ ᱴᱷᱟᱹᱣᱠᱟᱹ ᱢᱮᱱ ᱞᱮᱠᱷᱟᱱ ᱫᱚ P ᱟᱨ F ᱠᱟᱱᱟ ᱠᱤᱱ ᱱᱩᱠᱤᱱ ᱫᱚ᱾ ᱱᱩᱭ ᱦᱚᱸ ᱚᱱᱠᱟᱜᱮ ᱮᱰ, ᱮᱰ ᱢᱮᱱ ᱞᱮᱠᱷᱟᱱ ᱫᱚ ᱱᱚᱣᱟ D ᱦᱤᱡᱩᱜ ᱠᱟᱱᱟ᱾ ᱟᱫᱚ ᱮᱰ ᱢᱮᱱ ᱞᱮᱠᱷᱟᱱ ᱫᱚ ED, ᱱᱚᱝᱠᱟ ᱚᱞᱚᱜᱚᱜᱼᱟ D᱾ ᱴᱷᱟᱹᱣᱠᱟᱹ ᱢᱮᱱ ᱞᱮᱠᱷᱟᱱ D ᱛᱮᱫ ᱱᱚᱣᱟ ᱫᱚ ᱵᱩᱡᱷᱟᱹᱜ ᱠᱟᱱᱟ᱾ N, N ᱢᱮᱱ ᱠᱷᱟᱱ ᱫᱚ ᱱᱚᱣᱟ N ᱦᱚᱸ ᱴᱷᱟᱹᱣᱠᱟᱹ, ᱱᱚᱣᱟ N ᱜᱮ ᱚᱞᱚᱜᱚᱜᱼᱟ᱾ ᱟᱫᱚ N ᱵᱚ ᱢᱮᱱᱮᱜᱼᱟ, EN, ᱮᱱ, ᱱᱚᱝᱠᱟ᱾ ᱮᱲ, AEL, English ᱛᱮᱫᱚ L ᱦᱚᱸ ᱲᱚ ᱜᱮ, ᱮᱲ, ᱮᱲ ᱛᱮᱜᱮ ᱪᱟᱞᱟᱜᱼᱟ, ᱟᱨ L ᱦᱚᱸ L ᱛᱮᱜᱮ ᱪᱟᱞᱟᱜᱼᱟ᱾ ᱟᱫᱚ L ᱴᱷᱟᱹᱣᱠᱟᱹ ᱢᱮᱱ ᱞᱮᱠᱷᱟᱱ ᱫᱚ ᱱᱚᱣᱟ ᱫᱚ L ᱠᱟᱱᱟ, ᱤᱝᱞᱤᱥ ᱫᱚ L, Santal ᱛᱮᱫᱚ, ᱟᱵᱚ ᱪᱤᱠᱤ ᱛᱮᱫᱚ L᱾ O, ᱱᱚᱰᱮ ᱦᱮᱡ ᱮᱱᱟ O᱾ ᱱᱚᱰᱮ ᱫᱚ ᱩ ᱠᱟᱛᱷᱟ ᱫᱚ ᱰᱚᱵᱚᱞ ᱩ ᱠᱟᱛᱷᱟᱧ ᱢᱮᱱ ᱛᱟᱦᱮᱸᱫ, ᱱᱚᱰᱮ ᱥᱤᱝᱜᱮᱞ O ᱦᱚᱸ ᱦᱩᱭᱩᱜᱼᱟ᱾ ᱱᱚᱰᱮ ᱥᱤᱝᱜᱮᱞ O, English ᱛᱮ ᱥᱤᱝᱜᱮᱞ O᱾ O, ᱱᱚᱰᱮ ᱳᱴ, ᱳᱴ ᱦᱤᱡᱩᱜᱼᱟ᱾ ᱱᱚᱰᱮ ᱫᱚ UCH ᱵᱚ ᱢᱮᱱ ᱛᱟᱦᱮᱸᱫ, ᱩᱪ ᱵᱚ ᱢᱮᱱᱮᱫ ᱛᱟᱦᱮᱸᱫ᱾ ᱱᱚᱰᱮ ᱫᱚ ᱩ ᱠᱟᱛᱷᱟ ᱨᱟᱠᱟᱵ ᱠᱟᱱ ᱛᱟᱦᱮᱸᱫ, ᱱᱚᱰᱮ ᱫᱚ O, O, OT, ᱳᱴ, OT, ᱳᱴ᱾ ᱱᱚᱰᱮ ᱫᱚ ᱟᱨ ᱱᱟᱰᱮ ᱪᱮᱫ ᱞᱮᱠᱟ ᱵᱚ ᱢᱮᱱᱮᱫ ᱛᱟᱦᱮᱸᱫ, AT ᱯᱟᱪᱷᱮ ᱟᱴ ᱮ ᱯᱟᱲᱦᱟᱣᱟ, ᱟᱫᱚ ᱚᱱᱮ ᱚᱱᱠᱟ ᱜᱮ ᱱᱚᱜᱼᱚᱭ ᱤᱝᱞᱤᱥ ᱛᱮᱦᱚᱸ ᱱᱚᱰᱮ ᱳᱴ ᱢᱮᱱᱮᱫ ᱠᱟᱱ ᱨᱮᱦᱚᱸ ᱳᱴ ᱱᱚᱝᱠᱟ ᱜᱮ, ᱚᱛ ᱢᱮᱱᱮᱫ ᱨᱮᱦᱚᱸ ᱱᱚᱝᱠᱟ ᱜᱮ, ᱚᱱᱮ ᱚᱱᱠᱟᱛᱮ ᱮᱴᱟᱜ ᱯᱟᱹᱨᱤᱥ ᱛᱮᱫᱚ ᱱᱚᱜᱼᱚᱭ ᱮᱴᱟᱜ ᱞᱮᱠᱟ ᱜᱮ ᱴᱷᱟᱹᱣᱠᱟᱹ ᱫᱚ ᱵᱟᱹᱪᱩᱜ ᱟᱱᱟ᱾ ᱟᱫᱚ ᱱᱚᱜᱼᱚᱭ ᱥᱟᱱᱛᱟᱲ ᱛᱮᱫᱚ ᱱᱚᱣᱟ ᱚᱛ ᱫᱚ ᱚᱛ ᱜᱮᱭᱟ, ᱟᱨ ᱚᱴ, ᱳᱴ ᱦᱚᱸ ᱳᱴ ᱚᱞᱜᱟ ᱦᱤᱡᱩᱜ ᱠᱟᱱᱟ᱾ ᱟᱨ ᱱᱚᱰᱮ ᱫᱚ ᱥᱚᱢᱟᱱ ᱤᱱᱟᱹ ᱤᱱᱟᱹ ᱜᱮ ᱵᱟᱱᱟᱨ ᱚᱞ ᱛᱮ ᱯᱟᱲᱟᱜ ᱠᱟᱱᱟ᱾ ᱳᱴ, ᱳᱵᱷ, ᱳᱴ ᱢᱮᱱᱠᱷᱟᱱ ᱫᱚ ᱱᱚᱰᱮ ᱦᱚᱸ T, T ᱠᱟᱛᱷᱟ ᱠᱟᱱᱟ, T ᱨᱟᱠᱟᱵ ᱠᱟᱱᱟ᱾ ᱳᱵᱷ, ᱳᱵᱷ, B, ᱱᱚᱰᱮ ᱫᱚ B ᱨᱟᱠᱟᱵ ᱠᱟᱱᱟ᱾ ᱳᱵᱷ, ᱱᱚᱰᱮ ᱫᱚ ᱟᱣ, ᱱᱚᱜᱼᱚ ᱱᱚᱣᱟ ᱤᱝᱞᱤᱥ ᱛᱮ ᱱᱚᱣᱟ ᱠᱟᱛᱷᱟ ᱦᱩᱭᱩᱜ, ᱱᱚᱰᱮ ᱫᱚ ᱦᱩᱭᱩᱜᱼᱟ ᱟᱣ, OUN, ᱟᱣ, ᱟᱣ᱾ ᱱᱚᱰᱮ ᱢᱤᱫᱴᱟᱝ ᱟᱨ ᱢᱤᱫᱴᱟᱝ H ᱦᱤᱡᱩᱜ ᱠᱟᱱᱟ᱾ ᱳᱦ, ᱱᱚᱣᱟ ᱦᱚᱸ ᱢᱤᱫᱴᱟᱝ H ᱠᱟᱛᱷᱟ ᱨᱟᱠᱟᱵᱼᱟ᱾ ᱳᱦ, OH, ᱳᱦ᱾ ᱱᱚᱣᱟ ᱵᱚᱱ ᱧᱮᱞ ᱠᱮᱜᱼᱟ᱾ ᱟᱫᱚ ᱱᱚᱜᱼᱚ ᱱᱚᱣᱟ ᱠᱚᱜᱮ ᱱᱚᱝᱠᱟ ᱴᱷᱟᱹᱣᱠᱟᱹ ᱚᱠᱚᱡ ᱪᱮᱫ ᱞᱮᱱᱠᱷᱟᱱ ᱫᱚ ᱟᱵᱚ ᱫᱤᱱᱟᱹᱢ ᱡᱟᱦᱟᱱᱟᱜ ᱜᱮ ᱱᱟᱦᱟᱜ ᱵᱚᱱ ᱢᱮᱱᱟ, ᱢᱚᱪᱟ ᱨᱮ ᱨᱟᱠᱟᱵᱼᱟ, ᱚᱱᱟ ᱜᱮᱵᱚᱱ ᱚᱞ ᱫᱟᱲᱮᱭᱟᱜᱼᱟ ᱤᱝᱞᱤᱥ ᱛᱮᱦᱚᱸ᱾ ᱟᱨ ᱤᱝᱞᱤᱥ ᱨᱮᱱᱟᱜ ᱯᱟᱲᱦᱟᱣ ᱦᱚᱸ, ᱱᱚᱣᱟ ᱵᱚᱱ ᱪᱮᱫ ᱞᱮᱠᱷᱟᱱ ᱯᱟᱲᱦᱟᱣ ᱦᱚᱸ ᱯᱟᱲᱦᱟᱣ ᱫᱟᱲᱮᱭᱟᱜᱼᱟ ᱵᱚᱱ, ᱟᱨ ᱥᱟᱱᱛᱟᱲ ᱛᱮ ᱡᱟᱦᱟᱸ ᱚᱞᱪᱤᱠᱤ ᱥᱠᱨᱤᱯᱴ ᱛᱮᱦᱚᱸ ᱵᱚᱱ ᱚᱞ ᱫᱟᱲᱮᱭᱟᱜᱼᱟ ᱵᱚᱱ ᱟᱨ ᱵᱚᱱ ᱯᱟᱲᱦᱟᱣ ᱫᱟᱲᱮᱭᱟᱜᱼᱟ᱾ ᱟᱫᱚ ᱢᱟ ᱱᱚᱜᱼᱚ ᱱᱚᱣᱟ ᱜᱮ ᱵᱮᱥ ᱠᱚᱡ ᱩᱭᱦᱟᱹᱨ ᱴᱷᱤᱠ ᱢᱟ᱾ ᱱᱚᱣᱟ ᱦᱚᱸᱧ ᱢᱮᱱ ᱠᱮᱫ ᱞᱮᱠᱟ ᱡᱚᱛᱚ ᱪᱮᱫᱚᱜ ᱢᱟ᱾ ᱱᱚᱣᱟ ᱛᱟᱭᱚᱢ ᱱᱚᱣᱟ ᱵᱚ ᱪᱮᱫ ᱥᱟᱹᱛ ᱞᱮᱠᱷᱟᱱ ᱫᱚ ᱱᱚᱣᱟ ᱛᱟᱭᱚᱢ ᱟᱵᱚ ᱚᱠᱟ ᱞᱮᱠᱟ ᱡᱚᱲᱟᱣ, ᱱᱚᱣᱟ ᱚᱠᱟ ᱚᱠᱟ ᱜᱟᱵᱟᱱ ᱞᱮᱱᱠᱷᱟᱱ, ᱚᱠᱟ ᱪᱤᱠᱤ ᱥᱟᱞᱟᱜ ᱚᱠᱚᱭ ᱜᱟᱵᱟᱱ ᱞᱮᱱᱠᱷᱟᱱ ᱪᱮᱫ ᱵᱮᱱᱟᱜᱼᱟ, ᱚᱱᱟ ᱛᱮᱫ ᱱᱟᱦᱟᱜ ᱵᱚᱱ ᱧᱮᱞᱟ ᱱᱚᱣᱟ ᱛᱟᱭᱚᱢ᱾ ᱢᱟ ᱛᱚᱵᱮ ᱛᱮᱦᱮᱧ ᱫᱚ ᱱᱤᱝᱠᱟᱹ ᱫᱷᱟᱨᱟ ᱜᱮ, ᱟᱨ ᱫᱚᱥᱟᱨ ᱫᱷᱟᱣ ᱵᱚᱱ ᱧᱮᱞᱟ᱾ ᱢᱟ ᱛᱚᱵᱮ ᱡᱚᱦᱟᱨ ᱥᱟᱱᱟᱢ ᱠᱚ᱾